ᱥᱟᱱᱟᱢ ᱜᱟᱛᱮ ᱠᱚ ᱡᱚᱦᱟᱨ ᱜᱮ ᱛᱟᱵᱚ, ᱤᱧ ᱜᱮ ᱯᱷᱟᱹᱜᱩ ᱠᱤᱥᱠᱩ᱾ ᱛᱮᱦᱮᱧᱟᱜ ᱵᱞᱚᱜ ᱨᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱜᱟᱛᱮ ᱠᱚ, ᱛᱮᱦᱮᱧᱟᱜ ᱵᱞᱚᱜ ᱫᱚ ᱦᱟᱸᱜ ᱚᱱᱟ ᱵᱩᱨᱩ ᱥᱮᱫ ᱨᱤᱧ ᱥᱴᱟᱨᱴᱮᱜᱼᱟ ᱛᱟᱵᱚᱱ᱾ ᱠᱟᱛᱷᱟ ᱫᱚ ᱦᱩᱭᱩᱜ ᱠᱟᱱᱟ, ᱵᱩᱨᱩ ᱥᱮᱫ ᱦᱟᱸᱜ ᱞᱮ ᱪᱟᱞᱟᱜ ᱠᱟᱱᱟ ᱦᱟᱯᱮ ᱯᱮ ᱯᱩᱱ ᱦᱚᱲ᱾ ᱥᱟᱠᱟᱢ ᱦᱮᱡ ᱥᱟᱶᱛᱮ ᱨᱟᱱ ᱠᱚ ᱟᱹᱰᱤᱜᱟᱱ ᱞᱟᱹᱠᱛᱤᱭᱟᱱ ᱥᱟᱢᱟᱱ ᱦᱟᱸᱜ ᱟᱹᱜᱩ ᱨᱮᱱᱟᱜ ᱢᱮᱱᱟᱜᱼᱟ᱾ ᱜᱟᱯᱟ ᱚᱱᱠᱟ ᱵᱚᱸᱜᱟ ᱵᱩᱨᱩ ᱞᱮᱠᱟ ᱦᱟᱸᱜ ᱢᱮᱱᱟᱜᱼᱟ ᱛᱟᱞᱮ᱾ ᱛᱚ ᱟᱞᱮ ᱠᱞᱟᱵᱽ ᱠᱚᱲᱟ ᱠᱚᱞᱮ ᱡᱚᱴᱟᱣ ᱠᱟᱱᱟ᱾ ᱩᱱᱠᱤᱱ ᱛᱟᱨᱟ ᱵᱟᱨ ᱦᱚᱲ ᱠᱤᱱ ᱢᱟᱲᱟᱝ ᱠᱟᱱᱟ, ᱟᱹᱞᱤᱧ ᱱᱚᱛᱮ ᱨᱮ ᱢᱮᱱᱟᱜ ᱞᱤᱧᱟ᱾ ᱢᱟᱥᱮ ᱵᱷᱚᱬᱡᱟ, ᱟᱹᱵᱤᱱ ᱡᱚᱦᱟᱨ ᱧᱚᱜ ᱟᱠᱚ ᱵᱤᱱ ᱯᱮᱲᱟ ᱦᱚᱲ ᱠᱚ᱾ ᱡᱚᱦᱟᱨ ᱜᱮ ᱥᱟᱱᱟᱢ ᱠᱚ᱾ ᱥᱟᱱᱟᱢ ᱠᱚᱜᱮ᱾ ᱦᱮᱸ᱾ ᱛᱮᱦᱮᱧ ᱦᱟᱸᱜ ᱠᱟᱹᱴᱤᱡ ᱵᱩᱨᱩ ᱥᱮᱫ ᱞᱮ ᱦᱤᱡᱩᱜ ᱠᱟᱱᱟ᱾ ᱦᱳᱭ, ᱦᱳᱭ᱾ ᱛᱮᱦᱮᱧ ᱫᱚ ᱥᱟᱠᱟᱢ, ᱦᱳᱭ, ᱵᱚᱸᱜᱟ ᱵᱟᱠᱷᱨᱟ ᱥᱟᱠᱟᱢ ᱦᱮᱡ ᱠᱚ ᱦᱮᱡ ᱟᱠᱟᱱᱟ ᱦᱟᱸᱜ ᱞᱮ, ᱵᱚᱸᱜᱟ ᱵᱩᱨᱩ ᱜᱟᱯᱟ ᱢᱮᱱᱟᱜᱼᱟ᱾ ᱦᱳᱭ᱾ ᱟᱹᱵᱤᱱᱟᱜ ᱧᱩᱛᱩᱢ ᱠᱟᱹᱡ ᱞᱟᱹᱭ ᱧᱚᱜ ᱵᱤᱱ᱾ ᱟᱹᱞᱤᱧᱟᱜ ᱧᱩᱛᱩᱢ ᱫᱚ ᱥᱤᱠᱷᱚᱨ ᱢᱩᱨᱢᱩ᱾ ᱦᱮᱸ, ᱱᱩᱭᱟᱜ ᱧᱩᱛᱩᱢ ᱦᱩᱭᱩᱜ ᱠᱟᱱᱟ ᱥᱤᱠᱷᱚᱨ ᱢᱩᱨᱢᱩ᱾ ᱟᱨ ᱢᱮᱱ ᱵᱤᱱ, ᱡᱟᱦᱟᱸᱭ ᱠᱚ ᱪᱮᱱᱮᱞ ᱨᱮᱵᱚᱱ ᱱᱟᱣᱟ ᱜᱮᱭᱟ, ᱪᱮᱱᱮᱞ ᱥᱟᱵᱥᱠᱨᱟᱭᱤᱵ ᱛᱟᱵᱚᱱ ᱢᱟ᱾ ᱥᱟᱵᱥᱠᱨᱟᱭᱤᱵ ᱧᱚᱜ ᱠᱟᱜ ᱯᱮ᱾ ᱥᱟᱯᱳᱨᱴ ᱞᱮ ᱧᱟᱢᱟ ᱵᱟᱪᱮ? ᱦᱳᱭ, ᱥᱟᱯᱳᱨᱴ ᱠᱟᱹᱴᱤᱡ ᱞᱮ ᱧᱟᱢ ᱧᱚᱜ ᱢᱟ᱾ ᱦᱳᱭ᱾ ᱟᱨ ᱟᱪᱪᱷᱟ, ᱫᱮᱞᱟ ᱵᱚᱱ ᱵᱩᱨᱩ ᱵᱚᱱ ᱫᱟᱬᱟᱱᱟ, ᱵᱩᱨᱩ ᱠᱚᱜᱮ ᱟᱞᱮ ᱥᱮᱫᱟᱜ ᱤᱧ ᱫᱮᱠᱷᱟᱣ ᱧᱚᱜ ᱟᱯᱮᱭᱟ ᱛᱟᱵᱚᱱ ᱛᱮᱦᱮᱧ ᱫᱚ᱾ ᱛᱚ ᱫᱮᱞᱟ ᱵᱚᱱ ᱵᱷᱤᱰᱤᱭᱳ ᱨᱮ ᱛᱚᱸᱜᱮ ᱛᱟᱦᱮᱱ ᱢᱟ᱾ ᱦᱟᱯᱮ ᱥᱟᱠᱟᱢ ᱦᱮᱡ ᱠᱚ, ᱨᱟᱱ ᱯᱟᱱᱛᱮ ᱠᱚ ᱯᱩᱨᱟᱹ ᱞᱮ ᱪᱷᱩᱴᱟᱹᱣ ᱠᱟᱱᱟ ᱛᱟᱵᱚᱱ᱾ ᱟᱨ ᱥᱟᱠᱟᱢ ᱠᱚ ᱧᱟᱢᱚᱜ ᱠᱟᱱᱟ ᱪᱮ ᱵᱟᱝᱟ ᱵᱷᱚᱬᱡᱟ? ᱯᱩᱨᱟᱹ ᱧᱟᱢᱚᱜ ᱠᱟᱱᱟ᱾ ᱧᱟᱢᱚᱜ ᱠᱟᱱᱟ ᱪᱮ? ᱯᱩᱨᱟᱹ᱾ ᱤᱧ ᱛᱚᱵᱮ ᱦᱟᱯᱮ ᱵᱟᱨᱭᱟ ᱯᱮᱭᱟᱧ ᱳᱯᱮᱱᱤᱝ ᱟᱠᱟᱫᱼᱟ ᱱᱟᱦᱟᱜ᱾ ᱯᱟᱱᱛᱮ ᱞᱮ ᱪᱷᱩᱴᱟᱹᱣ ᱠᱟᱱᱟ᱾ ᱦᱟᱱᱛᱮ ᱧᱚᱜ ᱨᱮ ᱪᱮᱦᱨᱟ ᱪᱮᱦᱨᱟ ᱧᱟᱢᱚᱜᱼᱟ᱾ ᱜᱟᱛᱮ ᱠᱚ, ᱱᱚᱜᱼᱚ ᱱᱚᱝᱠᱟ ᱵᱩᱨᱩ ᱱᱟᱦᱟᱜ ᱛᱟᱵᱚᱱ᱾ ᱱᱚᱜᱼᱚ ᱱᱚᱝᱠᱟ ᱥᱟᱨᱡᱚᱢ ᱫᱟᱨᱮ ᱠᱚ, ᱮᱢᱟᱱ ᱛᱮᱭᱟᱜ ᱫᱟᱨᱮ ᱠᱚ ᱟᱹᱰᱤ ᱥᱚᱠᱛᱚ ᱜᱟᱡᱟᱲ ᱟᱠᱟᱱᱟ᱾ ᱟᱞᱮ ᱥᱮᱫᱟᱜ ᱵᱩᱨᱩ ᱫᱚ ᱱᱚᱜᱼᱚ ᱱᱚᱝᱠᱟ ᱛᱟᱵᱚᱱ᱾ ᱚᱱᱟ ᱵᱩᱨᱩ ᱜᱤᱧ ᱫᱮᱠᱷᱟᱣ ᱧᱚᱜ ᱟᱯᱮ ᱠᱟᱱᱟ ᱛᱟᱵᱚᱱ, ᱧᱮᱞ ᱢᱟ᱾ ᱟᱨ ᱟᱯᱮ ᱥᱮᱫᱟᱜ ᱵᱩᱨᱩ ᱠᱚ ᱪᱮᱫ ᱞᱮᱠᱟ ᱛᱟᱵᱚᱱ, ᱞᱟᱹᱭ ᱢᱟ ᱱᱟᱦᱟᱜ᱾ ᱥᱟᱨᱡᱚᱢ ᱫᱟᱨᱮ ᱠᱚᱜᱮ ᱰᱷᱮᱨ ᱫᱚ ᱢᱮᱱᱟᱜ ᱟᱠᱟᱫᱼᱟ᱾ ᱜᱟᱛᱮ ᱠᱚ, ᱱᱚᱜᱼᱚ ᱱᱚᱣᱟ ᱱᱟᱦᱟᱜ ᱨᱟᱱ ᱠᱟᱱᱟ ᱛᱟᱵᱚ, ᱱᱚᱣᱟ ᱞᱮ ᱤᱫᱤᱭᱟ᱾ ᱢᱟ ᱵᱚᱱ ᱡᱟ ᱤᱭᱟᱹ ᱦᱮᱴᱚᱡ ᱵᱤᱱ ᱛᱟᱵᱚ᱾ ᱦᱳᱭ, ᱦᱳᱭ᱾ ᱱᱚᱜᱼᱚᱭ ᱱᱚᱣᱟ ᱱᱟᱦᱟᱜ ᱨᱟᱱ ᱠᱟᱱᱟ ᱛᱟᱵᱚ, ᱱᱚᱜᱼᱚ ᱱᱚᱣᱟ ᱫᱟᱨᱮ᱾ ᱱᱚᱣᱟ ᱞᱮ ᱥᱤᱫᱟ ᱱᱟᱦᱟᱜ ᱟᱨ ᱞᱮ ᱤᱫᱤᱭᱟ᱾ ᱜᱟᱱᱚᱜ ᱜᱮᱭᱟ, ᱧᱟᱢᱟ ᱱᱟᱦᱟᱜ ᱵᱚ᱾ ᱱᱩᱭ ᱛᱟᱞᱮ ᱦᱮᱴᱚᱡᱮᱜᱼᱟᱭ ᱱᱟᱦᱟᱜ᱾ ᱚᱱᱮ ᱚᱱᱟ ᱪᱮᱨᱦᱟ ᱪᱮᱨᱦᱟ ᱦᱮᱴᱚᱡ ᱵᱤᱱ ᱥᱮ, ᱚᱱᱟ ᱥᱟᱜᱮᱱ ᱥᱟᱜᱮᱱᱟᱜ᱾ ᱟᱹᱰᱤ ᱠᱟᱪᱟ᱾ ᱜᱟᱛᱮ ᱠᱚ, ᱱᱚᱜᱼᱚᱭ ᱱᱟᱦᱟᱜ ᱛᱟᱵᱚᱱ, ᱚᱱᱟ ᱫᱚ ᱨᱟᱱ ᱠᱟᱱᱟ, ᱨᱟᱱ ᱠᱚ ᱢᱮᱛᱟᱜ ᱠᱟᱱᱟ ᱱᱟᱦᱟᱜ, ᱵᱚᱸᱜᱟ ᱵᱩᱨᱩ ᱨᱮ ᱞᱟᱜᱟᱜᱼᱟ ᱛᱟᱵᱚᱱ᱾ ᱚᱱᱟ ᱞᱟᱹᱜᱤᱫ ᱱᱚᱣᱟ ᱫᱚᱞᱮ ᱤᱫᱤᱭᱮᱜᱼᱟ᱾ ᱥᱟᱱᱟᱢ ᱠᱚᱜᱮ ᱧᱮᱞ ᱠᱟᱜ ᱢᱟ᱾ ᱧᱮᱞ ᱠᱟᱜ ᱢᱟ ᱛᱟᱵᱚᱱ, ᱵᱚᱸᱜᱟ ᱵᱩᱨᱩ ᱨᱮ ᱞᱟᱜᱟᱜ ᱥᱟᱢᱟᱱ ᱠᱟᱱᱟ᱾ ᱱᱚᱜᱼᱚ ᱱᱚᱝᱠᱟ ᱵᱩᱨᱩ ᱜᱟᱡᱟᱲ ᱠᱚ ᱱᱟᱦᱟᱜ ᱛᱟᱵᱚᱱ, ᱵᱩᱨᱩ ᱠᱚ ᱧᱮᱞ ᱧᱚᱜ ᱠᱟᱜ ᱢᱟ᱾ ᱚᱱᱛᱮ ᱨᱮ ᱢᱤᱫᱴᱟᱝ ᱛᱟᱞᱮ ᱥᱟᱠᱟᱢ ᱦᱮᱡ ᱮ ᱪᱷᱩᱴᱟᱹᱣ ᱠᱟᱱᱟ᱾ ᱟᱯᱮ ᱥᱮᱫᱟᱜ ᱵᱤᱨ ᱠᱚ ᱛᱤᱱᱟᱹᱜ ᱪᱮᱫ ᱞᱮᱠᱟ ᱛᱟᱵᱚᱱ, ᱞᱟᱹᱭ ᱢᱟ ᱱᱟᱦᱟᱜ᱾ ᱠᱚᱭᱚᱜ ᱧᱚᱜ ᱵᱤᱱ᱾ ᱟᱨ ᱥᱟᱠᱟᱢ ᱠᱚ ᱧᱟᱢᱚᱜ ᱠᱟᱱᱟ ᱪᱮ ᱵᱟᱝ? ᱥᱟᱠᱟᱢ ᱟᱹᱰᱤ ᱫᱮᱨᱤ ᱧᱟᱢᱚᱜ ᱠᱟᱱᱟ, ᱡᱟᱦᱟᱸᱭ ᱠᱚ ᱯᱮᱲᱟ ᱠᱚ ᱢᱮᱱᱟᱜ ᱠᱷᱟᱱ ᱦᱤᱡᱩᱜ ᱯᱮ᱾ ᱥᱟᱠᱟᱢ ᱦᱮᱡ ᱦᱤᱡᱩᱜ ᱯᱮ, ᱴᱟᱺᱰᱤ ᱫᱤᱥᱚᱢ ᱠᱚᱨᱮᱱ ᱵᱟᱪᱮ᱾ ᱡᱟᱦᱟᱸ ᱯᱮ ᱧᱮᱞ ᱠᱷᱟᱱ ᱵᱷᱤᱰᱤᱭᱳ᱾ ᱦᱳᱭ᱾ ᱩᱱᱤ ᱥᱮᱸᱫᱽᱨᱟ ᱥᱟᱠᱟᱢ ᱦᱮᱡ ᱟᱠᱟᱫ ᱱᱟᱦᱟᱜ᱾ ᱱᱚᱜᱼᱚᱭ ᱯᱩᱨᱟᱹ ᱧᱟᱢᱚᱜ ᱠᱟᱱᱟ, ᱥᱟᱠᱟᱢ ᱦᱮᱡ ᱯᱮ, ᱦᱮᱡ ᱫᱟᱲᱮᱭᱟᱜᱼᱟ ᱛᱟᱵᱚᱱ᱾ ᱫᱟᱹᱛᱟᱹᱱᱤ ᱠᱚ᱾ ᱴᱷᱤᱠ ᱜᱮᱭᱟ, ᱦᱟᱯᱮ ᱛᱟᱞᱟ ᱵᱟᱨᱟᱵᱟᱹᱨᱤ ᱜᱚᱫ ᱟᱠᱟᱱᱟ᱾ ᱦᱟᱱᱮ ᱢᱤᱫ ᱵᱚᱨᱟ ᱛᱟᱞᱮ ᱦᱩᱭᱩᱜ ᱞᱟᱹᱜᱤᱫ ᱱᱟᱦᱟᱜ᱾ ᱛᱟᱞᱟ ᱵᱚᱨᱟ ᱟᱠᱟᱱᱟ᱾ ᱛᱟᱞᱟ ᱵᱟᱨᱟᱵᱟᱹᱨᱤ ᱠᱚ ᱦᱩᱭ ᱜᱚᱫ ᱟᱠᱟᱱᱟ ᱦᱟᱸᱜ, ᱟᱨ ᱠᱤᱪᱷᱩ ᱜᱷᱟᱹᱲᱤᱡ ᱞᱮ ᱦᱮᱡᱟ᱾ ᱜᱟᱛᱮ ᱠᱚ, ᱱᱤᱛᱚᱜ ᱫᱚᱞᱮ ᱥᱟᱠᱟᱢ ᱠᱚᱞᱮ ᱦᱮᱡ ᱵᱷᱟᱜᱟᱣ ᱤᱫᱤ ᱜᱚᱫ ᱮᱱᱟ᱾ ᱱᱤᱛᱚᱜ ᱫᱚ ᱱᱟᱦᱟᱜ ᱞᱮ ᱚᱰᱚᱠ ᱡᱟᱣᱨᱟ ᱤᱫᱤᱜ ᱠᱟᱱᱟ᱾ ᱥᱟᱠᱟᱢ ᱠᱚ, ᱫᱟᱹᱛᱟᱹᱱᱤ ᱠᱚ ᱦᱮᱡ ᱵᱷᱟᱜᱟᱣ ᱤᱫᱤ ᱜᱚᱫ ᱱᱟᱞᱮ᱾ ᱜᱟᱛᱮ ᱠᱚ, ᱱᱚᱛᱮ ᱢᱤᱫᱴᱟᱝ ᱨᱟᱱ ᱞᱮ ᱧᱟᱢ ᱟᱠᱟᱫᱼᱟ᱾ ᱱᱚᱜᱼᱚ ᱱᱚᱣᱟ ᱦᱟᱸᱜ ᱞᱮ ᱪᱷᱟᱰᱟᱣᱮᱫᱼᱟ ᱛᱟᱵᱚᱱ᱾ ᱱᱚᱰᱮ ᱨᱟᱱ ᱦᱟᱸᱜ ᱟᱹᱰᱤ ᱢᱟᱨᱟᱝ ᱨᱟᱱ ᱠᱟᱱᱟ᱾ ᱚᱠᱚᱭ ᱵᱚᱱ ᱴᱷᱤᱠᱟᱹ ᱫᱟᱲᱮᱭᱟᱜᱼᱟ ᱱᱚᱣᱟ ᱞᱟᱹᱭ ᱢᱟ ᱱᱟᱦᱟᱜ ᱛᱟᱵᱚᱱ ᱪᱮᱫ ᱠᱟᱱᱟ, ᱦᱮᱸ ᱪᱮ? ᱪᱮᱫ ᱞᱮ ᱪᱷᱟᱰᱟᱣᱮᱫᱼᱟ? ᱵᱟᱲᱟᱭ ᱦᱚᱲ ᱫᱚ ᱱᱟᱦᱟᱜ ᱵᱚᱱ ᱵᱟᱲᱟᱭ ᱜᱮᱭᱟ, ᱟᱨ ᱵᱟᱝ ᱵᱟᱲᱟᱭ ᱦᱚᱲ ᱫᱚ ᱱᱟᱦᱟᱜ ᱱᱚᱣᱟ ᱦᱚᱸ ᱢᱩᱥᱠᱤᱞ ᱜᱮᱭᱟ᱾ ᱪᱮᱫ ᱦᱚᱸ ᱵᱟᱝ, ᱚᱱᱟ ᱫᱚ ᱫᱷᱩᱬᱟᱹ ᱠᱟᱱᱟ ᱛᱟᱵᱚ, ᱫᱷᱩᱬᱟᱹ᱾ ᱢᱟᱱᱮ ᱫᱚ ᱚᱨᱤᱡᱤᱱᱟᱞ ᱫᱮᱥᱤ ᱫᱷᱩᱯᱠᱟᱹᱴᱷᱤ᱾ ᱚᱱᱟ ᱜᱮ ᱪᱮᱫ ᱠᱚ ᱢᱮᱱᱟ? ᱦᱳᱭ, ᱚᱱᱟᱜᱮ᱾ ᱦᱮᱸ ᱪᱮ ᱠᱚᱨᱚᱱ ᱫᱟ, ᱚᱱᱟ ᱜᱮ ᱪᱮ? ᱛᱚ ᱠᱚᱭᱚᱜ ᱧᱚᱜ ᱢᱮ ᱛᱟᱞᱟᱝ᱾ ᱚᱱᱟ ᱜᱮ᱾ ᱚᱱᱟ ᱩᱛᱟᱹᱨ ᱠᱟᱱ ᱜᱮᱭᱟ ᱪᱮ? ᱵᱟᱥ᱾ ᱛᱚ ᱵᱩᱨᱩ ᱠᱷᱚᱱ ᱫᱚᱞᱮ ᱚᱰᱚᱠᱮᱱᱟ, ᱡᱚᱛᱚᱣᱟᱜ ᱥᱟᱢᱟᱱ ᱠᱚᱞᱮ ᱧᱟᱢ ᱠᱮᱜᱼᱟ ᱛᱟᱵᱚᱱ᱾ ᱱᱤᱛ ᱫᱚ ᱱᱟᱦᱟᱜ ᱚᱲᱟᱜ ᱥᱮᱱ ᱜᱮᱞᱮ ᱨᱩᱣᱟᱹᱲᱟᱵᱚᱱ᱾ ᱦᱩᱭᱩᱜᱼᱟ ᱛᱟᱵᱚᱱ᱾ ᱱᱤᱛ ᱫᱚ ᱚᱲᱟᱜ ᱥᱮᱫ ᱜᱮ ᱨᱮᱞᱟᱣ ᱦᱩᱭᱩᱜᱼᱟ᱾ ᱥᱟᱢᱟᱱ ᱱᱟᱦᱟᱜ ᱞᱮ ᱤᱫᱤ ᱛᱚᱨᱟᱭᱟ, ᱨᱟᱱ, ᱠᱚᱥᱟ ᱯᱷᱚᱲ, ᱢᱤᱴᱷᱟᱹᱭ, ᱵᱚᱸᱜᱟ ᱵᱩᱨᱩ ᱠᱚᱣᱟᱜ ᱠᱟᱱᱟ ᱱᱟᱦᱟᱜ᱾ ᱱᱚᱰᱮ ᱡᱚ ᱠᱟᱱᱟ, ᱚᱱᱟᱞᱮ ᱜᱚᱫ ᱛᱚᱨᱟᱭᱮᱫᱼᱟ ᱛᱟᱵᱚᱱ᱾ ᱢᱟ ᱵᱷᱚᱬᱡᱟ, ᱚᱠᱟᱭᱮᱱᱟ ᱵᱤᱱ? ᱦᱳᱭ᱾ ᱦᱮᱸ, ᱜᱚᱫ ᱵᱤᱱ ᱛᱟᱵᱚ᱾ ᱫᱚᱥᱟᱨ ᱱᱚᱣᱟ ᱵᱟᱵᱟ ᱛᱚᱞ ᱞᱟᱹᱜᱤᱫ᱾ ᱯᱩᱨᱤ ᱱᱚᱛᱮ ᱡᱚ ᱞᱮᱱᱟ ᱢᱤᱫᱴᱟᱝ᱾ ᱜᱚᱫ ᱠᱮᱫ᱾ ᱦᱟᱲ ᱜᱚᱫ, ᱦᱟᱲ ᱜᱚᱫ᱾ ᱟᱹᱰᱤ ᱥᱚᱠᱛᱚ ᱡᱚ ᱠᱟᱱᱟ ᱚᱱᱮ᱾ ᱚᱱᱮ ᱚᱱᱟ ᱱᱟᱦᱟᱜ ᱞᱮ ᱤᱫᱤ ᱛᱚᱨᱟᱭᱮᱫᱼᱟ ᱛᱟᱵᱚᱱ ᱜᱟᱛᱮ ᱠᱚ᱾ ᱟᱹᱰᱤ ᱢᱟᱨᱟᱝ ᱨᱟᱱ ᱠᱟᱱᱟ ᱱᱚᱣᱟ ᱫᱚ᱾ ᱡᱩᱲᱤ ᱵᱩᱴᱤ ᱨᱟᱱ᱾ ᱱᱚᱜᱼᱚᱭ ᱱᱟᱦᱟᱜ ᱱᱮ ᱱᱤᱱᱟᱹᱜ ᱞᱮ ᱜᱚᱫ ᱠᱮᱫ ᱠᱚᱣᱟ᱾ ᱱᱩᱭ ᱛᱟᱨᱟ, ᱱᱩᱭ, ᱱᱩᱭ ᱢᱤᱫᱴᱟᱝ ᱟᱨ ᱦᱟᱹᱱᱤ ᱢᱤᱫᱴᱟᱝ᱾ ᱦᱟᱹᱱᱤ, ᱦᱟᱹᱱᱤ᱾ ᱱᱩᱱᱟᱹᱜ ᱱᱟᱦᱟᱜ ᱞᱮ ᱜᱚᱫ ᱠᱮᱜᱼᱟ ᱛᱟᱵᱚᱱ᱾ ᱱᱚᱣᱟ ᱫᱚ ᱦᱩᱭᱩᱜ ᱠᱟᱱᱟ ᱠᱚᱥᱟ ᱯᱷᱚᱲᱚ, ᱥᱟᱱᱛᱟᱲ ᱛᱮᱫᱚ ᱵᱚᱱ ᱢᱮᱛᱟᱜ ᱠᱟᱱᱟ ᱨᱚᱞ, ᱨᱚᱞ ᱡᱚ᱾ ᱟᱹᱰᱤ ᱢᱟᱨᱟᱝ ᱨᱟᱱ ᱠᱟᱱᱟ ᱱᱚᱣᱟ ᱫᱚ᱾ ᱠᱷᱩᱜ ᱢᱟᱸᱫᱟ ᱠᱚᱨᱮ ᱟᱹᱰᱤ ᱠᱟᱹᱢᱤᱭᱟᱭ᱾ ᱡᱟᱦᱟᱸᱭ ᱠᱚᱯᱮ ᱠᱷᱩᱜ ᱠᱷᱟᱱ ᱱᱚᱣᱟ ᱡᱚᱢ ᱯᱮ, ᱪᱟᱵᱟᱜᱼᱟ ᱛᱟᱵᱚᱱ᱾